ᱡᱚᱦᱟᱨ ᱜᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ᱾ ᱛᱮᱦᱮᱧ ᱟᱹᱞᱤᱧ ᱢᱤᱫᱴᱟᱝ ᱱᱟᱣᱟ ᱵᱤᱥᱚᱭ ᱟᱹᱜᱩ ᱠᱟᱛᱮ ᱞᱤᱧ ᱦᱮᱡ ᱟᱠᱟᱱᱟ᱾ ᱛᱚ, ᱚᱱᱟ ᱫᱚ ᱦᱩᱭᱩᱜ ᱠᱟᱱᱟ ᱫᱨᱚᱯᱚᱫᱤ ᱢᱩᱨᱢᱩ ᱛᱤᱠᱤᱱᱟᱜ ᱡᱤᱵᱚᱱ ᱠᱟᱹᱦᱱᱤ ᱪᱮᱛᱟᱱ ᱨᱮ᱾ ᱚᱱᱟ ᱞᱟᱹᱭ ᱢᱟᱲᱟᱝ ᱨᱮ ᱤᱧ ᱢᱟᱱᱚᱛᱟᱱ ᱯᱨᱚᱫᱷᱟᱱ ᱢᱚᱱᱛᱨᱤ ᱥᱨᱤᱡᱩᱠᱛᱚ ᱱᱚᱨᱮᱱᱫᱨᱚ ᱢᱳᱫᱤ ᱛᱤᱠᱤᱱ ᱟᱹᱰᱤ ᱟᱹᱰᱤᱧ ᱥᱟᱨᱦᱟᱣ ᱠᱤᱱᱟ, ᱡᱚᱠᱷᱚᱱ ᱟᱹᱠᱤᱱ ᱢᱤᱫᱴᱮᱱ ᱥᱟᱱᱛᱟᱲ ᱡᱟᱹᱛᱤ ᱨᱤᱱᱤᱡ ᱢᱤᱫᱴᱟᱝ ᱠᱩᱲᱤ ᱦᱚᱯᱚᱱ ᱨᱟᱥᱴᱨᱚᱯᱚᱛᱤ ᱯᱚᱫᱚᱵᱤ ᱞᱮᱠᱟᱛᱮ ᱠᱤᱱ ᱵᱟᱪᱷᱟᱣ ᱛᱩᱫ ᱟᱠᱟᱫᱮᱭᱟ᱾ ᱛᱚ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ, ᱤᱱᱰᱤᱭᱟ ᱥᱚᱨᱠᱟᱨ, ᱵᱤᱡᱮᱯᱤ ᱯᱟᱨᱴᱤ᱾ ᱛᱚ, ᱫᱨᱚᱯᱚᱫᱤ ᱢᱩᱨᱢᱩ ᱛᱤᱠᱤᱱᱟᱜ ᱱᱤᱛᱚᱝ ᱫᱚ ᱦᱩᱭᱩᱜ ᱠᱟᱱᱟ ᱟᱹᱠᱤᱱᱟᱜ 64 ᱥᱟᱞ ᱵᱚᱭᱚᱥ ᱛᱟᱹᱠᱤᱱ᱾ ᱛᱚ, ᱟᱹᱠᱤᱱᱟᱜ ᱡᱟᱱᱟᱢ ᱫᱚ 20 ᱡᱩᱱ 1958 ᱨᱮᱠᱤᱱ ᱡᱟᱱᱟᱢ ᱞᱮᱱᱟ᱾ ᱛᱚ, ᱟᱹᱠᱤᱱᱟᱜ ᱟᱹᱛᱩ ᱧᱩᱛᱩᱢ ᱫᱚ ᱦᱩᱭᱩᱜ ᱠᱟᱱᱟ ᱵᱟᱭᱫᱟᱯᱩᱥᱤ, ᱠᱩᱥᱩᱢᱤ ᱵᱞᱚᱠ, ᱨᱟᱭᱨᱚᱝᱯᱩᱨ ᱥᱤᱴᱤ, ᱟᱵᱚ ᱢᱚᱭᱩᱨᱵᱷᱚᱸᱡᱽ ᱰᱤᱥᱴᱨᱤᱠᱴ, ᱳᱰᱤᱥᱟ ᱯᱚᱱᱚᱛ ᱨᱮᱠᱤᱱ ᱡᱟᱱᱟᱢ ᱞᱮᱱᱟ᱾ ᱛᱚ, ᱚᱞᱚᱜ ᱠᱟᱛᱷᱟᱧ ᱢᱮᱱ ᱞᱮᱠᱷᱟᱱ, ᱟᱹᱠᱤᱱᱟᱜ ᱚᱞ ᱯᱟᱲᱦᱟᱣ ᱫᱚ ᱮᱛᱚᱦᱚᱵ ᱛᱟᱹᱠᱤᱱ ᱫᱚ ᱰᱚᱜᱚᱨᱵᱚᱱᱫ ᱯᱨᱟᱭᱢᱟᱨᱤ ᱥᱠᱩᱞ ᱠᱷᱚᱱ, ᱟᱨ ᱤᱱᱟᱹ ᱯᱚᱨᱮ ᱠᱤᱱ ᱚᱞ ᱠᱮᱜᱼᱟ KVHS ᱩᱯᱚᱨᱵᱮᱲᱟ ᱥᱠᱩᱞ ᱨᱮ᱾ ᱛᱚ, ᱤᱱᱟᱹ ᱛᱟᱭᱱᱚᱢ ᱟᱠᱚᱣᱟᱜ ᱴᱟᱠᱟ ᱯᱩᱭᱥᱟᱹ ᱚᱵᱷᱟᱵᱽ ᱠᱷᱟᱹᱛᱤᱨ ᱛᱮ ᱟᱹᱠᱤᱱ ᱠᱤᱱ ᱦᱮᱡ ᱮᱱᱟ, ᱵᱷᱩᱵᱮᱱᱥᱚᱨ ᱛᱮᱠᱤᱱ ᱦᱮᱡ ᱮᱱᱟ, ᱟᱨ ᱵᱷᱩᱵᱮᱱᱥᱚᱨ ᱨᱮ ᱤᱭᱩᱱᱤᱴ 2 ᱜᱟᱨᱞᱥ ᱦᱟᱭ ᱥᱠᱩᱞ ᱨᱮᱠᱤᱱ ᱮᱰᱢᱤᱥᱚᱱ ᱮᱱᱟ᱾ ᱟᱨ ᱚᱸᱰᱮ ᱠᱷᱚᱱ ᱢᱮᱴᱨᱤᱠ ᱯᱟᱥ ᱠᱟᱛᱮᱫ ᱟᱹᱠᱤᱱ ᱵᱤᱮ ᱠᱤᱱ ᱯᱟᱲᱦᱟᱣᱮᱱᱟ, ᱢᱮᱱᱫᱚ ᱠᱚᱞᱮᱡᱽ ᱠᱮᱜᱼᱟ ᱠᱤᱱ ᱨᱚᱢᱟᱫᱮᱵᱤ ᱳᱢᱮᱱᱥ ᱠᱚᱞᱮᱡᱽ ᱨᱮ 1975 ᱠᱷᱚᱱ 1979 ᱫᱷᱟᱹᱵᱤᱡ ᱟᱹᱠᱤᱱ ᱠᱤᱱ ᱚᱸᱰᱮ ᱠᱤᱱ ᱠᱚᱞᱮᱡᱽ ᱠᱮᱜᱼᱟ᱾ ᱤᱱᱟᱹ ᱛᱟᱭᱱᱚᱢ ᱟᱹᱞᱤᱧ ᱞᱤᱧ ᱢᱮᱱ ᱞᱮᱠᱷᱟᱱ, ᱟᱠᱚᱣᱟᱜ ᱯᱚᱨᱤᱵᱟᱨ ᱠᱟᱛᱷᱟ ᱞᱤᱧ ᱢᱮᱱ ᱞᱮᱠᱷᱟᱱ, ᱟᱠᱚᱣᱟᱜ ᱡᱟᱱᱟᱢ ᱟᱹᱛᱩ ᱫᱤᱥᱚᱢ ᱯᱚᱨᱤᱵᱟᱨ ᱠᱟᱛᱷᱟ ᱞᱤᱧ ᱢᱮᱱ ᱞᱮᱠᱷᱟᱱ, ᱟᱹᱠᱤᱱᱟᱜ ᱟᱹᱛᱩ ᱫᱤᱥᱚᱢ ᱨᱮᱱᱟᱜ ᱧᱩᱛᱩᱢ ᱫᱚ ᱦᱩᱭᱩᱜ ᱠᱟᱱᱟ ᱫᱨᱚᱯᱚᱫᱤ ᱴᱩᱰᱩ, ᱟᱨ ᱟᱠᱚᱣᱟᱜ ᱵᱟᱵᱟ ᱧᱩᱛᱩᱢ ᱫᱚ ᱦᱩᱭᱩᱜ ᱠᱟᱱᱟ ᱱᱟᱨᱟᱭᱚᱱ ᱴᱩᱰᱩ᱾ ᱟᱨ ᱟᱠᱚ ᱫᱚ ᱯᱮ ᱵᱚᱭᱦᱟ ᱠᱚ ᱛᱟᱦᱮᱸ ᱠᱟᱱᱟ, ᱫᱨᱚᱯᱚᱫᱤ ᱴᱩᱰᱩ ᱥᱟᱶᱛᱮ ᱟᱠᱚ ᱢᱤᱫᱴᱮᱱ ᱥᱟᱨᱚᱱᱤ ᱴᱩᱰᱩ, ᱟᱨ ᱠᱚᱲᱟ ᱵᱚᱭᱦᱟ ᱢᱤᱫᱴᱮᱱ ᱛᱟᱦᱮᱸ ᱠᱟᱱᱟ ᱵᱷᱚᱜᱚᱛ ᱴᱩᱰᱩ᱾ ᱱᱚᱣᱟ ᱫᱚ ᱛᱟᱦᱮᱸ ᱠᱟᱱᱟ ᱟᱹᱠᱤᱱᱟᱜ ᱡᱟᱱᱟᱢ ᱟᱹᱛᱩ ᱫᱤᱥᱚᱢ ᱨᱮᱱᱟᱜ ᱞᱤᱧ ᱞᱟᱹᱭ ᱥᱚᱫᱚᱨ ᱠᱮᱜᱼᱟ᱾ ᱛᱚ, ᱤᱱᱟᱹ ᱛᱟᱭᱱᱚᱢ ᱞᱤᱧ ᱞᱟᱹᱭᱟ ᱱᱟᱦᱟᱜ, ᱟᱹᱞᱤᱧ ᱞᱤᱧ ᱵᱷᱤᱰᱤᱭᱳ ᱞᱤᱧ ᱵᱮᱱᱟᱣᱟ, ᱛᱚ, ᱟᱹᱠᱤᱱᱟᱜ ᱡᱟᱶᱟᱭ ᱚᱲᱟᱜ ᱨᱮᱱᱟᱜ ᱠᱟᱹᱦᱱᱤ ᱤᱫᱤ ᱠᱟᱛᱮ᱾ ᱛᱚ, ᱚᱱᱟ ᱫᱚ ᱱᱮᱠᱥᱴ ᱵᱷᱤᱰᱤᱭᱳ ᱨᱮᱵᱚᱱ ᱧᱮᱞᱟ᱾ ᱛᱚ ᱠᱷᱟᱱ ᱟᱹᱞᱤᱧᱟᱜ ᱵᱷᱤᱰᱤᱭᱳ ᱡᱩᱫᱤ ᱟᱯᱮ ᱠᱚ ᱠᱩᱥᱤ ᱯᱮ ᱵᱩᱡᱷᱟᱹᱣᱮᱫᱼᱟ, ᱵᱮᱥ ᱯᱮ ᱵᱩᱡᱷᱟᱹᱣᱮᱫᱼᱟ, ᱛᱚᱵᱮ ᱠᱷᱟᱱ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱛᱚᱵᱮ ᱠᱷᱟᱱ ᱡᱚᱦᱟᱨ ᱜᱮ᱾